ᱡᱚᱦᱟᱨ ᱜᱮ, ᱥᱟᱹᱜᱩᱱ ᱫᱟᱨᱟᱢ ᱡᱷᱚᱛᱚ ᱠᱚᱜᱮ ᱱᱚᱣᱟ ᱡᱟᱦᱮᱨ ᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱠᱷᱚᱱᱟᱜ᱾ ᱛᱚᱵᱮ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱟᱵᱚ ᱵᱤᱡᱮᱰᱤ ᱥᱚᱨᱠᱟᱨ ᱦᱩᱭᱮᱱ, ᱵᱤᱡᱮᱯᱤ ᱥᱚᱨᱠᱟᱨ ᱦᱩᱭᱮᱱ, ᱛᱚ ᱱᱩᱠᱤᱱ ᱵᱟᱨ ᱦᱚᱲ ᱪᱮᱫ ᱠᱤᱱ ᱪᱤᱠᱟᱹᱭᱟ ᱟᱵᱚ ᱞᱟᱹᱜᱤᱫ? ᱯᱨᱚᱛᱷᱚᱢ ᱵᱚᱱ ᱧᱮᱞᱟ ᱡᱮ ᱵᱤᱡᱮᱰᱤ ᱥᱚᱨᱠᱟᱨ ᱦᱩᱭᱱᱟ, ᱨᱩᱞ 2, ᱥᱚᱝᱵᱤᱫᱷᱟᱱ ᱨᱮᱭᱟᱜ ᱨᱩᱞ 2 ᱤᱫᱤ ᱠᱟᱛᱮ ᱩᱱᱤ ᱚᱱᱟᱨᱮ ᱪᱷᱮᱲᱪᱷᱟᱲᱮᱜᱼᱟᱭ, ᱢᱮᱱᱫᱚ ᱚᱱᱟ ᱵᱚᱫᱞᱟᱣ ᱞᱟᱹᱜᱤᱫ ᱮ ᱟᱹᱜᱩᱭᱮᱫ ᱠᱚ᱾ ᱛᱚ ᱵᱤᱡᱮᱯᱤ ᱥᱚᱨᱠᱟᱨ ᱦᱩᱭᱱᱟᱭ ᱡᱮ ᱟᱵᱚ ᱞᱟᱹᱜᱤᱫ ᱚᱠᱟ ᱵᱟᱝ ᱜᱟᱱᱚᱜ ᱟᱹᱭᱤᱱ, ᱤᱭᱩᱥᱤᱥᱤ ᱡᱟᱦᱟᱸ ᱵᱟᱠᱚ ᱢᱮᱛᱟᱜᱼᱟ ᱠᱚ, ᱤᱭᱩᱱᱤᱯᱷᱚᱨᱢ ᱥᱤᱵᱤᱞ ᱠᱳᱰ, ᱦᱟᱱᱟ ᱞᱟᱹᱜᱩᱭᱮᱜᱼᱟᱭ᱾ ᱛᱚ ᱡᱮᱛᱮ ᱜᱮᱵᱚᱱ ᱧᱮᱞᱟᱵᱚᱱ, ᱵᱤᱡᱮᱯᱤᱭᱟᱜ ᱥᱚᱨᱠᱟᱨ ᱨᱮ ᱛᱚ ᱥᱚᱵᱩ ᱠᱤᱪᱷᱤ ᱜᱮ ᱟᱹᱫᱤᱵᱟᱹᱥᱤ ᱯᱟᱭ ᱱᱚᱝᱠᱟᱱ ᱠᱚᱪᱞᱚᱱᱮ ᱵᱮᱱᱟᱣ ᱟᱠᱟᱫ, ᱡᱟᱦᱟᱸ ᱠᱤ ᱟᱵᱚ ᱵᱮᱱᱟᱣ ᱠᱚᱸᱰᱷᱮ ᱞᱮᱠᱟᱭ ᱮᱱᱮᱡᱮᱫ ᱵᱚᱱᱟ᱾ ᱛᱚ ᱟᱵᱚ ᱥᱟᱱᱛᱟᱲ ᱠᱚ ᱱᱤᱛᱚᱜ ᱵᱷᱳᱴᱤᱝ ᱠᱚ ᱪᱟᱹᱞᱩ ᱟᱠᱟᱱᱟ, ᱱᱚᱣᱟ ᱠᱚ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ ᱠᱚ᱾ ᱛᱚ ᱚᱠᱚᱭ ᱥᱚᱨᱠᱟᱨᱮ ᱵᱮᱥᱟ, ᱚᱠᱚᱭ ᱫᱚ ᱵᱟᱝᱟ? ᱟᱵᱚ ᱵᱚᱱ ᱧᱮᱞᱟᱵᱚᱱ ᱡᱮ ᱟᱹᱞᱤᱧ ᱫᱚ ᱵᱟᱹᱞᱤᱧ ᱢᱮᱱᱮᱫᱼᱟ ᱡᱮ ᱟᱵᱚ ᱠᱚᱝᱜᱨᱮᱥ ᱵᱚᱱ ᱮᱢᱟᱭᱟ ᱠᱤ ᱡᱷᱟᱲᱠᱷᱚᱸᱰ ᱵᱚᱱ ᱮᱢᱟᱭᱟ᱾ ᱟᱵᱚ ᱚᱠᱚᱭ ᱵᱚᱱ ᱮᱢᱟᱭᱟ, ᱚᱱᱟ ᱫᱚ ᱟᱵᱚ ᱜᱮᱵᱚᱱ ᱩᱭᱦᱟᱹᱨ ᱢᱟ ᱡᱮ ᱟᱵᱚ ᱞᱟᱹᱜᱤᱫ ᱟᱜᱩ ᱠᱚ ᱵᱮᱥᱮ ᱠᱟᱹᱢᱤ ᱞᱟᱹᱜᱤᱫ ᱢᱟ᱾ ᱛᱚ ᱟᱵᱚ ᱥᱟᱱᱛᱟᱲ ᱱᱩᱱᱟᱹᱜ ᱡᱳᱨ ᱵᱚᱱ ᱞᱮᱞᱦᱟ, ᱵᱟᱵᱚᱱ ᱵᱩᱡᱷᱟᱹᱣ ᱫᱟᱲᱮᱭᱟᱜᱼᱟ ᱥᱚᱛᱚᱨᱮ ᱡᱮ ᱚᱠᱟᱨᱮ ᱦᱟᱺᱰᱤ ᱯᱟᱹᱣᱨᱟᱹ ᱧᱩ ᱛᱮᱵᱚᱱ ᱮᱲᱮ ᱦᱚᱪᱚᱜ ᱠᱟᱱᱟ ᱠᱚ, ᱮᱢᱟᱵᱚᱱ ᱠᱟᱱᱟ ᱠᱚ, ᱟᱨ ᱜᱟᱹᱰᱤ ᱠᱚ ᱵᱷᱮᱡᱟᱭᱮᱫᱼᱟ ᱠᱚ, ᱵᱟᱥ ᱜᱟᱹᱰᱤ ᱠᱚ ᱵᱷᱮᱡᱟᱭᱮᱫᱼᱟ ᱠᱚ, ᱤᱫᱤᱭᱮᱫ ᱠᱚᱣᱟ ᱠᱚ, ᱚᱠᱟᱨᱮ 10 ᱴᱟᱠᱟ 15 ᱴᱟᱠᱟ ᱯᱩᱭᱥᱟᱹ ᱠᱚ ᱮᱢᱟ ᱠᱚ ᱠᱟᱱᱟ ᱠᱚ, ᱚᱱᱛᱮ ᱨᱮ ᱡᱤᱞ ᱫᱟᱠᱟ ᱠᱚ ᱡᱚᱢ ᱠᱚ ᱠᱟᱱᱟ᱾ ᱟᱨᱮ ᱭᱟᱨ, ᱛᱚ ᱱᱤᱡᱮ ᱪᱤᱱᱛᱟᱹᱭ ᱯᱮ, ᱢᱚᱱᱮ ᱠᱚᱨᱚ ᱟᱢ ᱡᱟᱦᱟᱸ ᱨᱮᱜᱮ ᱡᱤᱞ ᱫᱟᱠᱟ ᱠᱚ ᱮᱢᱚᱜ ᱠᱟᱱᱟ ᱠᱚ, ᱛᱚ ᱚᱸᱰᱮ ᱟᱯᱮ ᱯᱨᱚᱛᱷᱚᱢ ᱪᱤᱱᱛᱟᱹᱭ ᱯᱮ, ᱛᱮ ᱤᱧ ᱱᱚᱰᱮ ᱡᱩᱫᱤ ᱛᱮᱦᱮᱧ ᱚᱲᱟᱜ ᱨᱮ ᱛᱟᱦᱮᱸ ᱠᱟᱛᱮ ᱠᱤ ᱛᱮᱦᱮᱧ ᱡᱟᱦᱟᱸ ᱨᱤᱧ ᱠᱟᱹᱢᱤ ᱞᱮᱠᱷᱟᱱ ᱢᱤᱱᱤᱢᱟᱢ 200-300 ᱴᱟᱠᱟᱧ ᱤᱱᱠᱚᱢ ᱠᱮᱭᱟ ᱦᱩᱱᱟᱹᱝ, ᱛᱚ ᱚᱸᱰᱮᱧ ᱪᱟᱞᱟᱜᱼᱟ, ᱛᱤᱱᱟᱹᱜ ᱤᱧ ᱤᱱᱠᱚᱢᱟ? ᱤᱧ ᱞᱟᱹᱜᱤᱫ ᱠᱷᱟᱹᱞᱤ ᱦᱟᱺᱰᱤ ᱯᱟᱹᱣᱨᱟᱹ ᱧᱟᱢᱚᱜᱼᱟ ᱟᱨ ᱵᱟᱠᱷᱟᱱ ᱢᱤᱫ ᱯᱟᱛᱲᱟ ᱫᱟᱠᱟ ᱧᱟᱢᱚᱜᱼᱟ, ᱮᱭ ᱛᱚ ᱱᱤᱱᱟᱹᱜ ᱠᱟᱛᱷᱟ᱾ ᱛᱚ ᱧᱮᱞ ᱯᱮ, ᱛᱚ ᱟᱢ ᱥᱚᱢᱚᱭ ᱛᱤᱱᱟᱹᱜ ᱮ ᱞᱟᱦᱟᱜ ᱠᱟᱱᱟ ᱠᱤ ᱟᱵᱚᱣᱟᱜ ᱴᱟᱭᱤᱢ ᱛᱤᱱᱟᱹᱜ ᱵᱚᱨᱵᱟᱫᱚᱜ ᱠᱟᱱᱟ, ᱚᱱᱟ ᱠᱚ ᱡᱤᱱᱤᱥ ᱫᱚ ᱵᱟᱠᱚ ᱩᱭᱦᱟᱹᱨᱮᱫᱼᱟ ᱠᱚ᱾ ᱛᱚ ᱟᱵᱚᱣᱟᱜ ᱨᱮᱸᱜᱮᱡ ᱨᱮᱭᱟᱜ ᱯᱟᱹᱪᱷᱞᱟᱹ ᱦᱩᱭᱱᱟ ᱱᱚᱜᱼᱚ ᱱᱚᱣᱟ ᱠᱚ ᱡᱤᱱᱤᱥ ᱦᱚᱸ᱾ ᱛᱚ ᱟᱵᱚ ᱚᱠᱟ ᱦᱤᱞᱳᱜ ᱠᱟᱹᱢᱤ ᱞᱟᱹᱠᱛᱤ ᱠᱟᱱᱟ, ᱮᱱ ᱦᱤᱞᱳᱜ ᱵᱟᱝ ᱠᱟᱹᱢᱤ ᱠᱟᱛᱮ ᱵᱟᱥ ᱦᱟᱹᱱᱠᱩ ᱥᱮᱛᱟ ᱯᱩᱥᱤ ᱯᱟᱹᱪᱷᱞᱟᱹ ᱨᱮᱵᱚᱱ ᱪᱟᱞᱟᱜ ᱠᱟᱱᱟ᱾ ᱡᱮ ᱟᱵᱚᱨᱮᱱ ᱵᱩᱲᱦᱟᱹ ᱵᱩᱲᱦᱤ ᱮᱠᱫᱚᱢ ᱦᱟᱺᱰᱤ ᱯᱟᱹᱣᱨᱟᱹ ᱯᱟᱹᱪᱷᱞᱟᱹ ᱨᱮ ᱠᱩᱫᱟᱹᱣ ᱠᱩᱫᱟᱹᱣ ᱛᱮ ᱮᱠᱫᱚᱢ ᱦᱟᱹᱱᱠᱩ ᱵᱚᱱ ᱯᱟᱸᱡᱟ ᱠᱟᱱᱟ᱾ ᱛᱚ ᱟᱵᱚ ᱵᱚᱱ ᱧᱮᱞᱟ ᱡᱟᱦᱟᱸ ᱨᱮᱜᱮ, ᱡᱟᱦᱟᱸ ᱥᱛᱷᱟᱱ ᱨᱮᱜᱮ ᱵᱤᱡᱮᱯᱤ ᱦᱩᱭᱮᱱ, ᱵᱤᱡᱮᱰᱤ ᱦᱩᱭᱮᱱ, ᱛᱚ ᱡᱟᱦᱟᱸ ᱨᱮᱜᱮ ᱢᱤᱴᱤᱝ ᱠᱚ ᱟᱭᱳᱡᱚᱱᱮᱜᱼᱟ ᱠᱚ ᱠᱤ ᱡᱚᱢ ᱠᱚ ᱱᱚᱝᱠᱟ ᱜᱟᱹᱰᱤ ᱠᱚᱠᱚ ᱵᱷᱮᱡᱟᱭᱮᱫ ᱛᱮᱠᱚ ᱡᱚᱢ ᱠᱚ ᱞᱟᱹᱭᱟᱠᱚ ᱠᱟᱱᱟ ᱠᱚ ᱟᱨ ᱯᱩᱭᱥᱟᱹ ᱠᱤᱪᱷᱩ ᱠᱚ ᱮᱢᱟ ᱠᱟᱱᱟ ᱠᱚ᱾ ᱛᱚ ᱚᱠᱚᱭ ᱠᱚ ᱯᱩᱭᱥᱟᱹ ᱠᱚ ᱧᱟᱢᱮᱜᱼᱟ ᱠᱚ, ᱩᱱᱠᱩ ᱠᱚ ᱦᱚᱦᱚᱭᱮᱫ ᱫᱚᱠᱚ, ᱛᱚ ᱩᱱᱠᱩ ᱟᱯᱮ ᱛᱤᱥ ᱯᱮ ᱧᱮᱞ ᱟᱠᱟᱫ ᱠᱚᱣᱟ ᱡᱮ ᱡᱟᱦᱟᱸ ᱛᱤᱱᱟᱹᱜ ᱜᱟᱹᱰᱤ ᱠᱚ ᱵᱷᱮᱡᱟᱭᱟᱠᱚ, ᱩᱱᱠᱩ ᱠᱚ ᱚᱠᱚᱭ ᱞᱤᱰᱟᱨᱥᱤᱯ ᱠᱚ ᱤᱫᱤᱭᱮᱜᱼᱟ ᱠᱚ, ᱩᱱᱠᱩ ᱛᱤᱥ ᱯᱮ ᱧᱮᱞ ᱟᱠᱟᱫ ᱠᱚᱣᱟ ᱡᱮ ᱩᱱᱠᱩ ᱨᱤᱱ ᱵᱟᱹᱦᱩ ᱠᱚ ᱤᱫᱤ ᱟᱠᱟᱫ ᱠᱚᱣᱟ ᱥᱮ ᱟᱠᱚᱨᱮᱱ ᱚᱲᱟᱜ ᱨᱮᱱ ᱯᱷᱮᱢᱤᱞᱤ ᱡᱟᱦᱟᱸᱭ ᱠᱚ ᱤᱫᱤ ᱛᱚᱨᱟ ᱟᱠᱟᱫ ᱠᱚᱣᱟ? ᱛᱤᱥ ᱨᱮᱦᱚᱸ ᱵᱟᱯᱮ ᱧᱮᱞ ᱠᱚᱣᱟ ᱡᱮ ᱟᱠᱚᱨᱮᱱ ᱯᱷᱮᱢᱤᱞᱤ ᱚᱱᱮ ᱚᱱᱠᱟᱱᱟᱜ ᱥᱛᱷᱟᱱ ᱨᱮᱜᱮ ᱵᱟᱠᱚ ᱤᱫᱤ ᱠᱚᱣᱟ ᱠᱚ᱾ ᱠᱟᱨᱚᱱ ᱟᱠᱚ ᱠᱚ ᱵᱟᱰᱟᱭᱟᱠᱚ ᱟᱞᱮᱭᱟᱜ, ᱟᱠᱚ ᱚᱲᱟᱜ ᱨᱮᱱ ᱦᱚᱲ ᱫᱚ ᱠᱚ ᱠᱟᱹᱢᱤᱭᱟᱠᱚ, ᱵᱟᱥ ᱟᱡ ᱫᱚ ᱚᱱᱠᱟᱱᱟᱜ ᱟᱡ ᱚᱱᱟ ᱨᱮ ᱠᱤᱪᱷᱩ ᱯᱩᱭᱥᱟᱹᱭ ᱧᱟᱢ ᱟᱠᱟᱫᱼᱟ, ᱵᱟᱥ ᱟᱡ ᱫᱚ ᱠᱟᱹᱢᱤ ᱠᱟᱱᱟᱭ, ᱵᱤᱡᱽᱱᱮᱥ ᱠᱟᱱᱟᱭ᱾ ᱡᱮ ᱱᱚᱜᱼᱚᱭ ᱵᱟᱠᱚ ᱢᱮᱱᱟ ᱠᱚ, ᱱᱩᱠᱩ ᱡᱟᱦᱟᱸ ᱨᱮ ᱠᱳᱢᱯᱟᱱᱤ ᱠᱚ ᱠᱟᱹᱢᱤ ᱠᱚ ᱫᱚᱞᱟᱨᱤ ᱵᱟᱠᱚ ᱵᱮᱱᱟᱣ ᱟᱠᱚ ᱡᱮ ᱤᱧ ᱞᱟᱹᱜᱤᱫ ᱜᱤᱫᱽᱨᱟᱹ ᱱᱤᱱᱟᱹᱜ ᱧᱟᱢᱟᱹᱧ ᱢᱮ, ᱟᱢ ᱱᱤᱱᱟᱹᱜ ᱠᱚᱢᱤᱥᱚᱱ ᱯᱩᱭᱥᱟᱹᱧ ᱮᱢᱟ᱾ ᱴᱷᱤᱠ ᱚᱱᱠᱟ ᱜᱮ ᱱᱩᱠᱩ ᱦᱚᱸ ᱡᱮ ᱟᱢ 10,000 ᱠᱤ 5,000 ᱯᱩᱭᱥᱟᱹ ᱠᱚ ᱤᱫᱤ ᱠᱟᱜᱼᱟ ᱠᱚ, ᱵᱟᱥ ᱩᱱᱠᱩ ᱚᱠᱟᱨᱮ ᱜᱟᱹᱰᱤ ᱠᱚ ᱴᱷᱤᱠᱮᱜᱼᱟ ᱠᱚ, ᱮᱠᱫᱚᱢ ᱱᱤᱱᱟᱹᱜ ᱜᱟᱱ ᱥᱩᱠᱨᱤ ᱞᱮᱠᱟ ᱞᱟᱫᱮ ᱤᱫᱤ ᱠᱮᱫ ᱠᱚᱣᱟ ᱠᱚ ᱟᱨ ᱠᱚ ᱜᱚᱜ ᱤᱫᱤ ᱠᱮᱫ ᱠᱚᱣᱟ᱾ ᱟᱵᱚ ᱜᱮᱵᱚᱱ ᱪᱤᱱᱛᱟᱹᱭ ᱢᱟ᱾ ᱟᱵᱚ ᱟᱹᱫᱤᱵᱟᱹᱥᱤ ᱡᱟᱹᱛᱤ ᱠᱤ ST caste ᱨᱮᱱ ᱦᱚᱲ ᱜᱮ ᱵᱤᱥᱛᱤ ᱠᱚ ᱢᱟᱱᱮ ᱱᱩᱱᱟᱹᱜ ᱠᱚ ᱢᱟᱱᱮ ᱜᱮᱭᱟᱱ ᱦᱤᱱᱚ ᱜᱮᱭᱟ ᱠᱚ, ᱟᱠᱚ ᱛᱤᱱᱟᱹᱜ ᱵᱩᱡᱷᱟᱹᱣ ᱟᱠᱚ, ᱵᱩᱡᱷᱟᱹᱣ ᱵᱩᱡᱷᱟᱹᱣ ᱛᱮᱢ ᱞᱟᱸᱜᱟ ᱪᱟᱵᱟ ᱜᱚᱫ ᱨᱮᱦᱚᱸ, ᱡᱷᱚᱛᱚ ᱦᱚᱲ ᱜᱮ ᱯᱨᱟᱭ ᱱᱮᱛᱟᱨ ᱥᱮᱬᱟ ᱢᱳᱵᱟᱭᱤᱞ ᱠᱚ ᱧᱮᱞᱮᱫᱼᱟ ᱠᱚ ᱡᱮ ᱥᱳᱥᱟᱞ ᱢᱤᱰᱤᱭᱟ ᱥᱚᱵ ᱨᱚᱠᱚᱢ ᱠᱟᱛᱷᱟ ᱜᱮᱠᱚ ᱞᱟᱹᱭᱮᱫᱼᱟ ᱠᱚ, ᱠᱤᱱᱛᱩ ᱩᱱᱠᱩ ᱠᱚᱣᱟᱜ ᱠᱟᱛᱷᱟ ᱠᱚᱦᱚᱸ ᱟᱸᱡᱚᱢ ᱠᱟᱛᱮ ᱠᱤᱪᱷᱩᱴᱟ ᱢᱟᱭᱤᱱᱰ ᱠᱚ ᱵᱟᱝ ᱠᱚ ᱯᱚᱨᱤᱵᱚᱨᱛᱚᱱ ᱫᱟᱲᱮᱭᱟᱜ ᱠᱟᱱᱟ᱾ ᱛᱚ ᱟᱵᱚ ᱵᱚᱱ ᱪᱤᱱᱛᱟᱹᱭᱟ ᱡᱮ ᱱᱩᱠᱩ ᱦᱚᱲ ᱛᱤᱥᱚᱜ ᱠᱚ ᱯᱚᱨᱤᱵᱚᱨᱛᱚᱱᱚᱜᱼᱟ ᱥᱮ ᱟᱵᱚ ᱱᱚᱝᱠᱟ ᱜᱮᱵᱚ ᱦᱚᱨᱟ ᱵᱚᱱ ᱛᱟᱦᱮᱱᱟ, ᱤᱧ ᱠᱩᱠᱢᱩ ᱜᱮ ᱵᱟᱹᱧ ᱠᱩᱠᱢᱩ ᱯᱩᱨᱟᱹᱣ ᱫᱟᱲᱮᱭᱟᱜ ᱠᱟᱱᱟ᱾ ᱛᱚ ᱟᱵᱚ ᱱᱤᱛᱚᱜ ᱵᱷᱳᱴᱤᱝ ᱪᱟᱹᱞᱩᱜᱼᱟ 1 ᱛᱟᱹᱨᱤᱠᱷ ᱠᱷᱚᱱᱟᱜ, ᱛᱚ ᱜᱟᱯᱟ ᱢᱳᱫᱤ ᱦᱤᱡᱩᱜᱼᱟᱭ ᱟᱵᱚ ᱵᱟᱨᱤᱯᱚᱫᱟ ᱨᱮ᱾ ᱧᱮᱞ ᱠᱚᱯᱮ, ᱟᱵᱚ ᱡᱚᱛᱚ ᱦᱚᱲ ᱡᱟᱦᱟᱸᱭ ᱜᱮ ᱱᱚᱣᱟ ᱵᱷᱤᱰᱤᱭᱳ ᱠᱚᱯᱮ ᱧᱮᱞᱟᱯᱮ, ᱜᱟᱯᱟ ᱯᱮ ᱪᱟᱞᱟᱜ ᱟᱯᱮ, ᱧᱮᱞ ᱠᱚᱣᱟ ᱯᱮ ᱡᱮ ᱚᱸᱰᱮ ᱵᱤᱥᱛᱤ ᱫᱚ ᱟᱵᱚ ᱟᱹᱫᱤᱵᱟᱹᱥᱤ ᱦᱚᱲ ᱜᱮᱠᱚ ᱪᱟᱞᱟᱜ ᱠᱟᱱᱟ ᱠᱚ, ᱟᱨ ᱟᱹᱫᱤᱵᱟᱹᱥᱤ ᱠᱚᱲᱟ ᱠᱩᱲᱤ ᱜᱮ ᱵᱤᱥᱛᱤ ᱠᱚ ᱪᱟᱞᱟᱜ ᱠᱟᱱᱟ ᱠᱚ᱾ ᱡᱮ ᱟᱨ ᱮᱴᱟᱜ ᱪᱷᱟᱹᱛᱤᱠ ᱨᱮ ᱡᱟᱹᱛᱤ ᱨᱮᱱ ᱚᱠᱚᱭ ᱠᱚ ᱫᱚᱠᱟᱱ ᱟᱠᱟᱫᱼᱟ ᱠᱚ, ᱚᱠᱚᱭ ᱠᱚ ᱥᱮᱬᱟ ᱥᱮᱬᱟ ᱵᱤᱡᱽᱱᱮᱥᱮᱜᱼᱟ ᱠᱚ, ᱟᱨ ᱩᱱᱠᱩ ᱦᱚᱸᱛᱚ ᱵᱷᱳᱴ ᱠᱚ ᱮᱢᱟ ᱥᱮ, ᱩᱱᱠᱩ ᱦᱚᱸᱛᱚ ᱥᱮ ᱥᱚᱨᱠᱟᱨ ᱞᱟᱵᱷ ᱠᱚ ᱧᱟᱢᱟ ᱠᱚ᱾ ᱛᱚ ᱩᱱᱠᱩ ᱪᱮᱫᱟᱜ ᱵᱟᱠᱚ ᱫᱟᱹᱲᱮᱜᱼᱟ? ᱟᱵᱚ ᱪᱮᱫᱟᱜ ᱵᱚᱱ ᱫᱟᱹᱲᱟ? ᱟᱯᱮ ᱜᱮ ᱪᱤᱱᱛᱟᱹᱭ ᱯᱮ, ᱟᱵᱚ ᱪᱮᱫᱟᱜ ᱵᱚᱱ ᱫᱟᱹᱲᱟ? ᱛᱚ ᱱᱩᱠᱩ ᱱᱚᱣᱟ ᱡᱤᱱᱤᱥᱴᱟ ᱴᱳᱴᱟᱞᱤ ᱵᱟᱠᱚ ᱵᱩᱡᱷᱟᱹᱣ ᱫᱟᱲᱮᱭᱟᱜ ᱠᱟᱱᱟ ᱠᱚ᱾ ᱟᱨ ᱱᱚᱜᱼᱚ ᱱᱚᱝᱠᱟᱱᱟᱜ ᱠᱷᱮᱛᱨᱚ ᱠᱚᱨᱮ ᱜᱮ ᱟᱵᱚ ᱢᱟᱱᱮ ᱨᱚᱲ ᱜᱮᱥᱮ ᱵᱚᱱ ᱵᱟᱰᱟᱭᱟ, ᱞᱟᱹᱭ ᱜᱮᱥᱮ ᱵᱚᱱ ᱵᱟᱰᱟᱭᱟ, ᱱᱩᱠᱩ ᱟᱵᱚ ᱟᱹᱫᱤᱵᱟᱹᱥᱤ ᱦᱚᱲ ᱵᱟᱠᱚ ᱵᱩᱡᱷᱟᱹᱜ ᱠᱟᱱᱟ᱾ ᱪᱮᱫ ᱞᱮᱠᱟ ᱨᱮᱵᱚ ᱵᱩᱡᱷᱟᱹᱣ ᱦᱚᱪᱚ ᱠᱚᱣᱟ, ᱚᱱᱟ ᱢᱟ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱱᱚᱣᱟ ᱵᱷᱤᱰᱤᱭᱳ ᱠᱚ ᱧᱮᱞ ᱠᱟᱛᱮ ᱡᱟᱦᱟᱸ ᱛᱤᱱᱟᱹᱜ ᱦᱚᱲ ᱠᱚ ᱵᱩᱡᱷᱟᱹᱣ ᱟᱠᱚ, ᱛᱚ ᱢᱚᱱᱮᱭᱟᱹᱧ ᱱᱚᱣᱟ ᱵᱷᱤᱰᱤᱭᱳ ᱟᱹᱰᱤᱜᱟᱱ ᱥᱮᱭᱟᱨ ᱯᱮ᱾ ᱟᱨ ᱡᱮᱢᱛᱤ ᱱᱚᱝᱠᱟ ᱱᱮᱛᱟ ᱢᱮᱛᱟ ᱠᱚ ᱡᱟᱦᱟᱸ ᱨᱮᱜᱮ ᱠᱚ ᱱᱚᱝᱠᱟ ᱡᱚᱢ ᱧᱩ ᱠᱚ ᱦᱚᱦᱚᱭᱟᱠᱚ ᱠᱤ ᱜᱟᱹᱰᱤ ᱵᱷᱮᱡᱟᱭ ᱛᱮᱠᱚ ᱞᱟᱫᱮ ᱤᱫᱤ ᱵᱚᱱᱟ, ᱚᱱᱠᱟᱱᱟᱜ ᱨᱟᱥᱛᱟ ᱫᱚ ᱴᱳᱴᱟᱞᱤ ᱵᱟᱵᱚᱱ ᱪᱟᱞᱟᱜᱼᱟ᱾ ᱠᱟᱨᱚᱱᱴᱟ ᱦᱩᱭᱱᱟ ᱡᱮ ᱟᱵᱚ ᱪᱮᱫ ᱠᱷᱟᱹᱛᱤᱨ ᱵᱚᱱ ᱪᱟᱞᱟᱜᱼᱟ? ᱛᱚ ᱟᱵᱚᱣᱟᱜ ᱢᱚᱡᱩᱨᱤ ᱢᱟ ᱴᱳᱴᱟᱞᱤ ᱵᱟᱭ ᱦᱩᱭᱩᱜ ᱠᱟᱱᱟ᱾ ᱟᱵᱚ ᱢᱤᱫ ᱫᱤᱱ ᱵᱚᱱ ᱠᱟᱢᱟᱭ ᱞᱮᱱᱠᱷᱟᱱ ᱵᱟᱥ ᱠᱟᱹᱢᱤ ᱪᱟᱵᱟᱭᱮᱱᱟ᱾ ᱛᱚ ᱟᱵᱚ ᱚᱸᱰᱮ ᱵᱚᱱ ᱪᱟᱞᱟᱜ ᱠᱟᱱᱟ, ᱢᱤᱫ ᱯᱩᱭᱥᱟᱹ ᱯᱷᱟᱭᱫᱟ ᱧᱟᱢᱚᱜ ᱠᱟᱱᱟ, ᱥᱮ ᱚᱠᱚᱭ ᱤᱫᱤᱭᱮᱫ ᱵᱚᱱᱟ ᱩᱱᱠᱩ ᱢᱟᱠᱚ ᱧᱟᱢᱮᱫᱼᱟ ᱠᱚ, ᱢᱮᱱᱠᱷᱟᱱ ᱟᱵᱚ ᱫᱚ ᱡᱮ ᱟᱣᱟᱜ ᱴᱟᱯᱟ ᱚᱸᱰᱮ ᱜᱮ᱾ ᱛᱚ ᱢᱚᱱᱮ ᱠᱚᱨᱚ ᱜᱟᱯᱟ ᱢᱳᱫᱤ ᱚᱸᱰᱮ ᱵᱟᱨᱤᱯᱚᱫᱟ ᱨᱮ ᱦᱤᱡᱩᱜᱼᱟᱭ, ᱚᱸᱰᱮ ᱛᱤᱱᱟᱹᱜ ᱦᱚᱲ ᱢᱟᱱᱮ ᱱᱚᱝᱠᱟ ᱥᱟᱢᱱᱟ ᱫᱟᱯᱨᱟᱢ ᱠᱚ ᱨᱚᱯᱚᱲ ᱫᱟᱲᱮᱭᱟᱜᱼᱟ ᱥᱮ ᱥᱟᱢᱱᱟ ᱫᱟᱯᱨᱟᱢ ᱠᱚ ᱧᱮᱞ ᱫᱟᱲᱮᱭᱟᱜᱼᱟ? ᱛᱚ ᱢᱤᱱᱤᱢᱟᱢ ᱚᱠᱟᱨᱮ 10 ᱡᱚᱱ 20 ᱡᱚᱱ ᱵᱷᱤᱛᱨᱤ ᱨᱮᱠᱚ ᱧᱮᱞᱟ, ᱟᱨ ᱵᱟᱹᱠᱤ ᱫᱚ ᱡᱷᱚᱛᱚ ᱦᱟᱱᱮ ᱴᱤᱵᱷᱤ ᱞᱮᱠᱟ ᱠᱚ, ᱮᱞᱥᱤᱰᱤ ᱞᱮᱠᱟ ᱠᱚ ᱦᱟᱱᱮ ᱯᱩᱨᱟᱹ ᱱᱮᱴ ᱫᱤᱥᱚᱢ ᱠᱚ ᱫᱮᱠᱷᱟᱣ ᱠᱟᱜᱼᱟ ᱠᱚ, ᱚᱸᱰᱮ ᱠᱷᱚᱱᱟᱜ ᱜᱮ ᱧᱮᱞ ᱠᱟᱛᱮ ᱠᱚ ᱨᱩᱣᱟᱹᱲ ᱦᱤᱡᱩᱜᱼᱟ ᱠᱚ᱾ ᱟᱨᱮ ᱚᱸᱰᱮ ᱡᱟᱦᱟᱸ ᱪᱟᱞᱟᱣ ᱠᱟᱛᱮ ᱡᱚᱠᱷᱚᱱ ᱢᱮᱫ ᱢᱮᱫ ᱵᱟᱝ ᱨᱚᱯᱚᱲ ᱫᱟᱲᱮᱭᱟᱜᱼᱟ, ᱵᱟᱝ ᱫᱚᱥᱚᱱ ᱫᱟᱲᱮᱭᱟᱜᱼᱟ, ᱛᱚᱵᱮ ᱚᱸᱰᱮ ᱪᱟᱞᱟᱣ ᱠᱟᱛᱮ ᱪᱮᱫ ᱢᱩᱞᱞᱚ ᱵᱟᱹᱪᱩᱜ ᱟᱹᱱᱤᱡ᱾ ᱛᱚ ᱚᱱᱠᱟ ᱛᱮᱢᱟ ᱱᱚᱝᱠᱟ ᱟᱵᱚ ᱱᱚᱣᱟ ᱴᱤᱵᱷᱤ ᱨᱮᱦᱚᱸ ᱵᱚᱱ ᱧᱮᱞ ᱠᱟᱱᱟ, ᱯᱮᱯᱟᱨ ᱨᱮᱦᱚᱸ ᱵᱚᱱ ᱧᱮᱞ ᱠᱟᱱᱟ, ᱚᱱᱠᱟ ᱛᱮᱢᱟ ᱟᱨᱚ ᱥᱚᱵ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱚᱸᱰᱮ ᱪᱟᱞᱟᱣ ᱨᱮᱭᱟᱜ ᱞᱟᱹᱠᱛᱤ ᱢᱟ ᱵᱟᱹᱪᱩᱜ ᱟᱹᱱᱤᱡ ᱥᱮ, ᱪᱮᱫᱟᱜ ᱵᱚᱱ ᱧᱮᱞᱮᱜᱼᱟ ᱚᱸᱰᱮ ᱫᱚ? ᱱᱚᱜᱼᱚ ᱱᱚᱝᱠᱟᱱᱟᱜ ᱡᱤᱱᱤᱥ ᱠᱚ ᱟᱵᱚ ᱩᱭᱦᱟᱹᱨᱟᱵᱚᱱ ᱟᱨ ᱵᱚᱱ ᱥᱚᱪᱮᱛᱚᱱᱚᱜᱼᱟ᱾ ᱱᱚᱣᱟ ᱠᱟᱛᱷᱟ ᱠᱚ ᱟᱯᱮ ᱵᱮᱥ ᱴᱷᱤᱠ ᱩᱭᱦᱟᱹᱨ ᱯᱮ᱾ ᱛᱚ ᱟᱵᱚ ᱞᱟᱹᱜᱤᱫ ᱪᱮᱫ ᱦᱩᱭᱩᱜᱼᱟ, ᱪᱮᱫ ᱫᱚ ᱵᱟᱝᱟ, ᱱᱚᱜᱼᱚ ᱱᱚᱝᱠᱟᱱᱟᱜ ᱥᱤᱥᱴᱮᱢᱮᱴᱤᱠ ᱟᱠᱚ ᱦᱩᱭᱩᱜ ᱠᱟᱱᱟ᱾ ᱟᱵᱚ ᱢᱤᱫ ᱛᱮ ᱪᱟᱞᱟᱜ ᱟᱵᱚᱱ ᱚᱠᱟ ᱞᱮᱠᱟᱨᱮ, ᱡᱷᱚᱛᱚ ᱦᱚᱲ ᱵᱚᱱ ᱩᱭᱦᱟᱹᱨᱚᱜᱼᱟ ᱪᱮᱫ ᱞᱮᱠᱟᱨᱮ, ᱟᱨ ᱢᱤᱫ ᱴᱷᱮᱱ ᱛᱟᱦᱮᱸ ᱠᱟᱛᱮᱫ ᱟᱵᱚ ᱩᱱᱠᱩ ᱥᱟᱞᱟᱜ ᱚᱠᱟ ᱞᱮᱠᱟᱨᱮ ᱞᱟᱹᱲᱦᱟᱹᱭ ᱦᱩᱭᱩᱜᱼᱟ ᱠᱤ ᱵᱟᱝ ᱦᱩᱭᱩᱜᱼᱟ, ᱟᱵᱚ ᱯᱨᱚᱛᱷᱚᱢ ᱪᱤᱱᱛᱟᱹᱭᱟᱵᱚᱱ᱾ ᱠᱷᱟᱹᱞᱤ ᱟᱵᱚᱣᱟᱜ ᱴᱟᱭᱤᱢ ᱵᱚᱨᱵᱟᱫᱚᱜ ᱠᱟᱱᱟ, ᱚᱱᱟ ᱵᱮᱛᱤᱛ ᱪᱮᱫ ᱦᱚᱸ ᱵᱟᱭ ᱪᱤᱠᱟᱹᱜ ᱠᱟᱱᱟ᱾ ᱛᱚ ᱟᱵᱚ ᱩᱱᱠᱩ ᱱᱮᱛᱟ ᱠᱩᱛᱟ ᱯᱟᱹᱪᱷᱞᱟᱹ ᱨᱮᱵᱚᱱ ᱫᱟᱹᱲ ᱠᱟᱜ ᱠᱟᱱᱟ᱾ ᱟᱵᱚᱣᱟᱜ ᱡᱤᱵᱚᱱ ᱞᱟᱭᱤᱯᱷ ᱜᱮ ᱚᱱᱫᱷᱟᱨᱚᱜ ᱠᱟᱱᱟ᱾ ᱟᱠᱚ ᱢᱟᱠᱚ ᱢᱤᱫ ᱵᱚᱨᱥᱚ, ᱢᱟᱱᱮ ᱢᱤᱫ ᱫᱷᱟᱣ ᱠᱚ ᱫᱟᱲᱮ ᱞᱮᱱᱠᱷᱟᱱ ᱢᱟ ᱟᱵᱚᱣᱟᱜ ᱞᱟᱹᱜᱤᱫ ᱢᱟ ᱪᱮᱫ ᱦᱚᱸ ᱵᱟᱠᱚ ᱪᱤᱠᱟᱹᱭᱟ, ᱵᱚᱨᱚᱝ ᱩᱞᱴᱟ ᱟᱵᱚ ᱞᱟᱹᱜᱤᱫ ᱱᱤᱛᱚᱜ ᱦᱤᱡᱩᱜ ᱟᱠᱚ, ᱡᱚᱛᱚ ᱵᱮᱥ ᱵᱮᱥ ᱠᱚ ᱞᱟᱹᱭᱮᱫᱼᱟ ᱠᱚ ᱡᱮ ᱱᱚᱣᱟ ᱠᱚᱨᱤᱵᱤ, ᱦᱟᱱᱟ ᱠᱚᱨᱤᱵᱤ, ᱱᱚᱣᱟᱧ ᱪᱤᱠᱟᱹᱭᱟ, ᱦᱟᱱᱟᱧ ᱪᱤᱠᱟᱹᱭᱟ᱾ ᱢᱮᱱᱠᱷᱟᱱ ᱫᱟᱲᱮ ᱞᱮᱱᱠᱷᱟᱱ ᱠᱚ ᱚᱠᱚᱭ ᱫᱟᱲᱮᱭᱟᱜ ᱦᱚᱸ ᱵᱟᱭ ᱠᱟᱹᱢᱤᱭᱟ, ᱚᱠᱚᱭ ᱵᱟᱭ ᱫᱟᱲᱮᱭᱟᱜ ᱦᱚᱸ ᱵᱟᱭ ᱠᱟᱹᱢᱤᱭᱟ᱾ ᱟᱵᱚ ᱯᱨᱚᱛᱤᱥᱨᱩᱛᱤ ᱮᱢ ᱠᱟᱛᱮ ᱫᱩᱱᱤᱭᱟᱹ ᱜᱮ ᱪᱟᱞᱟᱜ ᱠᱟᱱᱟ᱾ ᱵᱟᱥ ᱟᱠᱚ ᱫᱚ ᱢᱤᱫ ᱫᱷᱟᱣ ᱠᱚ ᱦᱟᱥᱚᱞ ᱞᱮᱱᱠᱷᱟᱱ ᱠᱚ ᱟᱢ ᱚᱠᱚᱭ ᱤᱧ ᱚᱠᱚᱭ, ᱟᱠᱚᱣᱟᱜ ᱢᱚᱡᱟ ᱠᱚ ᱪᱟᱹᱞᱩᱜ ᱠᱟᱱᱟ ᱠᱚ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱡᱚᱛᱚ ᱠᱚᱜᱮ ᱡᱚᱦᱟᱨ᱾